ᱫᱚᱢᱮ ᱦᱟᱹᱥᱩᱧ ᱠᱟᱱᱟ ᱠᱚᱲᱟᱢ ᱵᱟ᱾ ᱳ, ᱪᱤᱠᱟᱹᱭᱮᱱᱟ ᱵᱟᱹᱵᱩ? ᱪᱤᱠᱟᱹᱭᱮᱱᱟ? ᱪᱮᱫ ᱫᱚᱢᱮ ᱠᱚᱲᱟᱢ ᱦᱟᱹᱥᱩᱧ ᱠᱟᱱᱟ᱾ ᱠᱚᱲᱟᱢ ᱦᱟᱹᱥᱩᱧ ᱢᱮᱭᱟ? ᱦᱚᱸ, ᱫᱚᱢᱮ ᱦᱟᱹᱥᱩᱧ ᱠᱟᱱᱟ ᱵᱟ᱾ ᱤᱧ ᱥᱮ ᱨᱟᱱ ᱤᱢᱟᱹᱧ ᱢᱮ ᱱᱚᱰᱮ᱾ ᱟᱪᱪᱷᱟ, ᱫᱚᱦᱚ ᱠᱟᱜ ᱢᱮ᱾ ᱟᱭᱳ᱾ বাবা, কি দোষী পাইলেন? দোষী আছে? আচ্ছা, ওই দোষীগুলা কেমন করে কাটবো? ওষুধগুলা দিলে হবে নি? কাটি যাবে তো? ᱟᱪᱪᱷᱟ ᱵᱟᱵᱟ, ᱱᱚᱰᱮ ᱠᱷᱚᱱ ᱫᱚ ᱟᱨᱦᱚᱸ ᱪᱤᱛᱚᱨᱥᱚᱨ ᱢᱚᱱᱫᱤᱨ ᱫᱚ ᱛᱤᱱᱟᱹᱜ ᱥᱟᱺᱜᱤᱧ ᱨᱮ ᱟᱨᱦᱚᱸ ᱢᱮᱱᱟᱜᱼᱟ? ᱦᱤᱨᱞᱟᱹ ᱢᱟᱨᱟᱝ ᱵᱩᱨᱩ ᱦᱤᱨᱞᱟᱹ᱾ ᱛᱮᱦᱮᱧ ᱨᱮᱜᱮ ᱢᱟᱹᱡᱷᱤ ᱟᱨ ᱱᱟᱭᱠᱮ ᱥᱟᱞᱟᱜ ᱜᱟᱞᱢᱟᱨᱟᱣ ᱵᱤᱱ, ᱟᱨ ᱩᱱᱠᱤᱱ ᱥᱟᱞᱟᱜ ᱢᱮᱛᱟ ᱟᱹᱠᱤᱱ ᱵᱤᱱ, ᱵᱟᱵᱟ, ᱱᱚᱝᱠᱟ ᱱᱚᱝᱠᱟ ᱫᱩᱠ ᱵᱤᱯᱚᱫ ᱨᱤᱧ ᱯᱟᱲᱟᱣ ᱟᱠᱟᱱᱟ, ᱪᱚᱞᱚ ᱟᱵᱚᱨᱮᱱ ᱵᱚᱸᱜᱟ ᱵᱩᱨᱩ ᱚᱠᱟᱨᱮ ᱢᱮᱱᱟᱜ ᱠᱚᱣᱟ ᱡᱟᱦᱮᱨ ᱜᱟᱲ ᱨᱮ, ᱚᱸᱰᱮ ᱜᱮᱵᱚᱱ ᱱᱩᱭ ᱨᱩᱣᱟᱹᱲᱤᱡ ᱵᱟᱠᱷᱨᱟ ᱛᱮ ᱚᱸᱰᱮ ᱜᱮ ᱨᱚᱲ ᱦᱚᱪᱚ ᱠᱤᱱ ᱵᱤᱱ᱾ ᱟᱨ ᱚᱸᱰᱮ ᱜᱮ ᱦᱟᱸᱜ ᱟᱹᱵᱤᱱ ᱦᱚᱸ ᱚᱸᱰᱮ ᱨᱚᱲ ᱵᱤᱱ, ᱢᱚᱱᱮ ᱠᱮᱴᱮᱡ ᱠᱟᱛᱮ, ᱡᱤᱣᱤ ᱟᱞᱟᱭ ᱠᱟᱛᱮ ᱦᱟᱸᱜ ᱚᱸᱰᱮ ᱯᱮ ᱨᱚᱲ ᱞᱮᱠᱷᱟᱱ ᱜᱮ ᱟᱵᱚᱨᱮᱱ ᱵᱚᱸᱜᱟ ᱵᱩᱨᱩ ᱦᱟᱸᱜ ᱱᱤᱥᱪᱚᱭ ᱛᱮᱠᱚ ᱫᱟᱭᱟᱜ ᱜᱮᱭᱟ ᱦᱟᱸᱜ, ᱟᱨ ᱠᱚ ᱟᱸᱡᱚᱢ ᱜᱮᱭᱟ ᱠᱟᱛᱷᱟ ᱦᱟᱸᱜ, ᱟᱨ ᱮᱠᱫᱚᱢ ᱱᱤᱥᱪᱚᱭ ᱛᱮ ᱱᱟᱯᱟᱭᱚᱜ ᱜᱮᱭᱟ ᱦᱟᱸᱜ᱾ ᱟᱹᱠᱤᱱ ᱤᱫᱤ ᱠᱤᱱ ᱢᱮ ᱟᱨ ᱡᱟᱦᱮᱨ ᱜᱟᱲ ᱨᱮ ᱜᱚᱲᱚᱜ ᱢᱮ, ᱱᱩᱱᱟᱹᱜ ᱮᱢ ᱱᱟᱯᱟᱭᱚᱜᱼᱟ᱾ ᱛᱚᱵᱮ ᱵᱟᱵᱟ᱾ ᱟᱨ ᱚᱲᱟᱜ ᱨᱤᱱ ᱵᱚᱸᱜᱟ ᱵᱩᱨᱩ ᱦᱟᱯᱲᱟᱢ ᱠᱚ ᱡᱟᱦᱟᱸ ᱦᱮᱱᱟᱜ ᱠᱚ ᱛᱟᱯᱮᱭᱟ, ᱩᱱᱠᱩ ᱦᱚᱸ ᱜᱚᱰ ᱡᱚᱦᱟᱨ ᱟᱠᱚ ᱢᱮ, ᱫᱩ ᱱᱟᱦᱟᱜ ᱱᱟᱯᱟᱭᱚᱜ ᱜᱮᱭᱟᱢ᱾ ᱵᱟᱹᱵᱩ ᱢᱮᱱᱮᱫᱼᱟ, ᱫᱩ ᱱᱟᱦᱟᱜ ᱜᱤᱫᱽᱨᱟᱹᱭ ᱱᱟᱯᱟᱭᱚᱜ ᱛᱟᱢᱟ᱾ ᱛᱚᱵᱮ ᱵᱮᱥᱚᱜ ᱜᱤᱭᱟᱹᱧ ᱵᱟ? ᱵᱟᱝ, ᱵᱮᱥᱚᱜ, ᱟᱡ ᱮ ᱞᱟᱹᱭᱮᱫᱼᱟ, ᱵᱮᱥ ᱩᱛᱟᱹᱨᱚᱜᱼᱟᱢ᱾ ᱢᱟᱨᱟᱝ ᱵᱩᱨᱩ ᱡᱟᱦᱮᱨ ᱟᱭᱳ ᱢᱟ᱾ ᱱᱟᱯᱟᱭ ᱩᱛᱟᱹᱨᱚᱜ ᱛᱤᱧᱟ᱾ ᱡᱚᱦᱟᱨ ᱜᱚᱸᱥᱟᱭ, ᱢᱟᱨᱟᱝ ᱵᱩᱨᱩ, ᱯᱤᱞᱪᱩ ᱵᱟᱵᱟ, ᱯᱤᱞᱪᱩ ᱟᱭᱳ, ᱜᱚᱲᱚᱢ ᱦᱟᱲᱟᱢ, ᱜᱚᱲᱚᱢ ᱵᱩᱲᱦᱤ, ᱢᱟ ᱛᱚᱵᱮ ᱟᱯᱮ ᱡᱟᱸᱜᱟ ᱡᱚᱯᱷᱟᱲ ᱨᱮᱧ ᱜᱚᱲᱚᱜ ᱠᱟᱱᱟ, ᱱᱮᱦᱚᱨᱚᱜ ᱠᱟᱱᱟ, ᱱᱩᱭ ᱜᱤᱫᱽᱨᱟᱹ ᱡᱟᱦᱟᱸᱭ ᱚᱥᱩᱵᱤᱫᱷᱟ ᱟᱠᱟᱱ ᱛᱤᱧᱟ, ᱛᱮᱦᱮᱧ ᱵᱷᱤᱛᱨᱤ ᱛᱮᱜᱮ ᱟᱯᱮᱭᱟᱜ ᱫᱟᱲᱮ ᱛᱮᱜᱮ ᱱᱟᱯᱟᱭ ᱩᱛᱟᱹᱨᱚᱜ ᱢᱟ ᱟᱨ ᱵᱮᱥ ᱩᱛᱟᱹᱨᱚᱜ ᱢᱟ᱾ ᱵᱮᱥ ᱜᱤᱧ ᱵᱩᱡᱷᱟᱹᱣᱮᱫᱼᱟ᱾ ᱵᱮᱥ ᱮᱢ ᱵᱩᱡᱷᱟᱹᱣ? ᱦᱮᱸ᱾ ᱱᱟᱯᱟᱭᱚᱜ ᱟᱢ? ᱠᱚᱲᱟᱢ ᱠᱚ ᱦᱟᱹᱥᱩᱧ ᱠᱟᱱᱟ, ᱱᱤᱛᱚᱜ ᱚᱱᱟ ᱠᱚᱦᱚᱸ ᱪᱟᱵᱟ ᱟᱠᱟᱱᱟ? ᱵᱮᱥ, ᱯᱩᱨᱟᱹ ᱟᱹᱰᱤ ᱴᱷᱤᱠ ᱤᱧ ᱵᱩᱡᱷᱟᱹᱣ ᱮᱫᱟ᱾ ᱟᱹᱰᱤ ᱴᱷᱤᱠ ᱮᱢ ᱵᱩᱡᱷᱟᱹᱣ ᱮᱫᱟ᱾ ᱦᱮᱸ᱾ ᱵᱮᱥᱚᱜᱼᱟ? ᱴᱷᱤᱠ, ᱵᱮᱥ ᱩᱛᱟᱹᱨᱚᱜᱼᱟ? ᱴᱷᱤᱠ ᱜᱤᱧ ᱵᱩᱡᱷᱟᱹᱣᱮᱫᱼᱟ ᱦᱟᱸᱜ᱾ ᱟᱪᱪᱷᱟ, ᱦᱚᱸ ᱴᱷᱤᱠ ᱜᱮᱭᱟ᱾ ᱛᱟᱦᱚᱞᱮ ᱡᱟᱦᱟᱸ ᱠᱟᱹᱢᱤ ᱦᱚᱨᱟ ᱞᱟᱹᱭ ᱟᱠᱟᱱ, ᱚᱱᱟ ᱠᱟᱹᱢᱤ ᱦᱚᱨᱟ ᱫᱚᱞᱟᱝ ᱯᱩᱨᱟᱹᱣ ᱩᱛᱟᱹᱨᱟ᱾ ᱟᱨᱮᱢ ᱱᱟᱯᱟᱭ ᱩᱛᱟᱹᱨᱚᱜᱼᱟ ᱤᱱᱟᱹᱠᱷᱟᱱ᱾ ᱡᱚᱦᱟᱨ ᱜᱚᱸᱥᱟᱭ, ᱱᱟᱹᱭ ᱯᱟᱨᱚᱢ ᱜᱟᱰᱟ ᱯᱟᱨᱚᱢ, ᱧᱩᱢ ᱛᱤᱭᱳᱜ ᱵᱟᱝ ᱧᱩᱢ ᱛᱤᱭᱳᱜ, ᱢᱟ ᱛᱚᱵᱮ ᱠᱷᱟᱱ ᱱᱚᱣᱟ ᱯᱤᱞᱪᱩ ᱜᱚᱸᱥᱟᱭ ᱡᱚᱛᱚ ᱵᱮᱥ ᱩᱛᱟᱹᱨ ᱦᱟᱹᱴᱤᱧ ᱯᱮ, ᱮᱛᱚᱢ ᱠᱟᱜ ᱫᱟᱨᱟᱢ ᱠᱟᱜ ᱯᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ, ᱢᱟ ᱛᱚᱵᱮ ᱠᱷᱟᱱ᱾